ᱵᱤᱞᱤ ᱠᱷᱚᱱ ᱩᱰᱩᱠ ᱛᱚᱨᱟ ᱪᱮᱬᱮ ᱦᱚᱯᱚᱱ ᱩᱰᱟᱹᱜ ᱞᱟᱹᱜᱤᱫ ᱠᱚ ᱯᱷᱟᱲᱯᱷᱟᱲᱟᱜ, ᱡᱮᱞᱮᱠᱟ ᱥᱮᱨᱢᱟ ᱠᱷᱚᱱ ᱫᱟᱜ ᱧᱩᱨᱩᱜ ᱞᱟᱦᱟᱨᱮ ᱜᱟᱲᱜᱟᱲᱟᱜ᱾ ᱵᱤᱞᱤ ᱠᱷᱚᱱ ᱩᱰᱩᱠ ᱛᱚᱨᱟ ᱪᱮᱬᱮ ᱦᱚᱯᱚᱱ ᱩᱰᱟᱹᱜ ᱞᱟᱹᱜᱤᱫ ᱠᱚ ᱯᱷᱟᱲᱯᱷᱟᱲᱟᱜ, ᱡᱮᱞᱮᱠᱟ ᱥᱮᱨᱢᱟ ᱠᱷᱚᱱ ᱫᱟᱜ ᱧᱩᱨᱩᱜ ᱞᱟᱦᱟᱨᱮ ᱜᱟᱲᱜᱟᱲᱟᱜ᱾ ᱟᱨ ᱠᱚᱲᱟ ᱠᱩᱲᱤ ᱚᱲᱟᱜ ᱵᱷᱤᱛᱤᱨ ᱨᱮᱠᱤᱱ ᱛᱟᱦᱮᱱ ᱠᱷᱟᱱ ᱰᱷᱩᱞᱟᱹ ᱞᱟᱛᱟᱨ ᱨᱮᱠᱤᱱ ᱦᱟᱲᱵᱟᱲᱟᱜ᱾ ᱫᱚᱥᱟᱨ ᱥᱟᱭᱨᱤ᱾ ᱥᱮᱛᱟᱜ ᱛᱚᱨᱟ ᱪᱮᱬᱮ ᱪᱤᱯᱨᱩ ᱡᱚᱢ ᱞᱟᱹᱜᱤᱫ ᱠᱚ ᱨᱟᱜᱽ, ᱢᱟᱹᱱᱢᱤ ᱥᱮᱛᱟᱜ ᱛᱚᱨᱟ ᱞᱟᱡ ᱠᱷᱟᱹᱞᱤᱜ ᱞᱟᱹᱜᱤᱫ ᱠᱚ ᱛᱟᱠ᱾ ᱥᱮᱛᱟᱜ ᱛᱚᱨᱟ ᱪᱮᱬᱮ ᱪᱤᱯᱨᱩ ᱡᱚᱢ ᱞᱟᱹᱜᱤᱫ ᱠᱚ ᱨᱟᱜᱽ, ᱢᱟᱹᱱᱢᱤ ᱥᱮᱛᱟᱜ ᱛᱚᱨᱟ ᱞᱟᱡ ᱠᱷᱟᱹᱞᱤᱜ ᱞᱟᱹᱜᱤᱫ ᱠᱚ ᱛᱟᱠ᱾ ᱟᱨ ᱥᱮᱛᱟᱜ ᱛᱚᱨᱟ ᱜᱤᱫᱽᱨᱟᱹ ᱵᱩᱛᱩᱨ ᱪᱮᱬᱮ ᱴᱩᱴᱤ ᱞᱟᱹᱜᱤᱫ ᱜᱩᱞᱮᱞ ᱠᱚ ᱥᱟᱜ᱾ ᱛᱮᱥᱟᱨ ᱥᱟᱭᱨᱤ᱾ ᱯᱩᱥᱯᱟ ᱯᱷᱤᱞᱢ ᱧᱮᱞᱛᱮ ᱚᱱᱟ ᱨᱮᱭᱟᱜ ᱱᱟᱥᱟ ᱱᱤᱛ ᱫᱷᱟᱹᱵᱤᱡ ᱵᱟᱝ ᱚᱪᱚᱜ ᱟᱠᱟᱱ ᱛᱤᱧᱟᱹ ᱵᱚᱦᱚᱜ ᱠᱷᱚᱡ᱾ ᱯᱩᱥᱯᱟ ᱯᱷᱤᱞᱢ ᱧᱮᱞᱛᱮ ᱚᱱᱟ ᱨᱮᱭᱟᱜ ᱱᱟᱥᱟ ᱱᱤᱛ ᱫᱷᱟᱹᱵᱤᱡ ᱵᱟᱝ ᱚᱪᱚᱜ ᱟᱠᱟᱱ ᱛᱤᱧᱟᱹ ᱵᱚᱦᱚᱜ ᱠᱷᱚᱡ᱾ ᱢᱤᱫ ᱵᱟᱱᱰᱟᱞ ᱵᱤᱲᱤ ᱧᱩ ᱪᱟᱵᱟ ᱠᱮᱫᱟ, ᱯᱟᱱᱟᱦᱤᱧ ᱦᱚᱨᱚᱜ ᱟᱠᱟᱫ ᱛᱟᱦᱮᱱᱟ, ᱚᱱᱟᱛᱤᱧ ᱵᱟᱧᱪᱟᱣ ᱮᱱᱟ ᱛᱚᱦᱚᱜ ᱠᱷᱚᱡ᱾ ᱪᱚᱣᱛᱷᱟ ᱥᱟᱭᱨᱤ᱾ ᱯᱮᱨᱮᱡ ᱠᱟᱸᱰᱟ ᱫᱟᱜ ᱪᱤᱠᱟᱹᱲ ᱚᱛ ᱨᱮᱢ ᱫᱚᱦᱚᱭ ᱠᱷᱟᱡ ᱫᱷᱩᱲᱩᱡᱚᱜ᱾ ᱯᱮᱨᱮᱡ ᱠᱟᱸᱰᱟ ᱫᱟᱜ ᱪᱤᱠᱟᱹᱲ ᱚᱛ ᱨᱮᱢ ᱫᱚᱦᱚᱭ ᱠᱷᱟᱡ ᱫᱷᱩᱲᱩᱡᱚᱜ᱾ ᱯᱟᱹᱣᱨᱟᱹ ᱧᱩ ᱠᱟᱛᱮ ᱫᱟᱬᱟᱭ ᱠᱷᱟᱡ ᱞᱩᱝᱜᱤ ᱯᱷᱟᱹᱛᱞᱩᱝ ᱞᱟᱛᱟᱨ ᱥᱮᱫ ᱜᱮ ᱵᱷᱩᱲᱩᱡᱚᱜ᱾ ᱛᱚᱵᱮ ᱠᱷᱟᱱ ᱜᱟᱛᱮ, ᱱᱚᱣᱟ ᱠᱚ ᱥᱟᱭᱨᱤ ᱠᱚ ᱢᱩᱫᱽᱨᱮ ᱚᱠᱟᱴᱟᱜ ᱥᱟᱱᱟᱢ ᱠᱷᱚᱱ ᱡᱟᱹᱥᱛᱤ ᱯᱮ ᱠᱩᱥᱤ ᱠᱟᱣᱫᱟ, ᱠᱚᱢᱮᱱᱴ ᱵᱚᱠᱥ ᱨᱮᱯᱮ ᱞᱟᱹᱭᱟ᱾ ᱛᱚᱵᱮ ᱠᱷᱟᱱ ᱛᱤᱦᱤᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱟᱭᱢᱟ ᱥᱟᱨᱦᱟᱣ ᱵᱷᱤᱰᱤᱭᱳ ᱧᱮᱞ ᱞᱟᱹᱜᱤᱫ᱾ ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ᱾ ᱟᱨᱦᱚᱸ ᱱᱤᱝᱠᱟᱹ ᱜᱮ ᱱᱟᱣᱟ ᱵᱷᱤᱰᱤᱭᱳ ᱡᱟᱦᱟᱸ ᱛᱤᱨᱮᱧ ᱟᱯᱞᱳᱰᱟ, ᱩᱱᱨᱮ ᱟᱯᱮ ᱴᱷᱮᱱ ᱟᱹᱰᱤ ᱡᱚᱞᱫᱤ ᱥᱮᱴᱮᱨᱚᱜᱼᱟ᱾